ᱡᱚᱦᱟᱨ ᱜᱮ ᱡᱚᱛᱚ ᱜᱟᱛᱮ ᱠᱚ᱾ ᱟᱯᱮ ᱴᱷᱮᱱ ᱨᱮᱱᱟᱜ ᱢᱮᱱ ᱢᱟᱠᱥᱟᱫ ᱦᱤᱡᱩᱜ ᱨᱮᱱᱟᱜ, ᱧᱮᱞ ᱫᱟᱲᱮᱭᱟᱜ ᱯᱮ, ᱪᱟᱨᱚ ᱳᱨ, ᱪᱟᱨᱚ ᱳᱨ, ᱪᱟᱨᱚ ᱳᱨ ᱪᱮᱫ ᱢᱮᱱᱟᱜᱼᱟ? ᱢᱮᱥᱤᱱ ᱵᱷᱤᱛᱨᱤ ᱨᱮ ᱢᱤᱱᱟᱹᱧᱟ᱾ ᱪᱮᱫ ᱤᱧ ᱢᱮᱛᱟᱣ ᱯᱮᱭᱟ? ᱵᱟᱦᱨᱮ ᱨᱮ ᱛᱟᱦᱮᱱ ᱨᱮᱱᱟᱜ ᱱᱚᱜᱼᱚ ᱱᱚᱝᱠᱟ, ᱪᱮᱫ ᱠᱚ ᱢᱮᱛᱟᱜᱼᱟ, ᱥᱟᱡᱟ᱾ ᱚᱱᱟ ᱛᱮᱜᱮᱧ ᱢᱮᱛᱟᱣ ᱯᱮᱭᱟ, ᱯᱟᱲᱦᱟᱜ ᱨᱮ ᱫᱷᱮᱭᱟᱱ ᱮᱢᱟᱜ ᱯᱮ, ᱯᱟᱲᱦᱟᱣ ᱞᱤᱠᱷᱟᱹᱜ ᱯᱮ, ᱢᱚᱡᱽ ᱱᱚᱠᱨᱤ ᱧᱟᱢ ᱯᱮ, ᱚᱯᱷᱤᱥ ᱨᱮ ᱛᱟᱦᱮᱱ ᱯᱮ, ᱚᱲᱟᱜ ᱨᱮ ᱛᱟᱦᱮᱱ ᱯᱮ, ᱢᱮᱥᱤᱱ ᱟᱞᱚ ᱯᱮ ᱪᱮᱫᱚᱜᱼᱟ᱾ ᱤᱧᱟᱹᱜ ᱠᱟᱦᱱᱟ, ᱤᱧᱟᱹᱜ 7 ᱥᱟᱞ ᱨᱮᱱᱟᱜ ᱮᱠᱥᱯᱤᱨᱤᱭᱮᱱᱥ, ᱣᱤᱫᱟᱣᱩᱴ ᱞᱟᱭᱥᱮᱱᱥ, ᱱᱚᱜᱼᱚ ᱱᱚᱝᱠᱟ ᱛᱟᱦᱮᱱ ᱦᱩᱭᱩᱜ ᱠᱟᱱᱟ᱾ ᱚᱠᱟᱨᱮ? ᱵᱟᱦᱨᱮ ᱨᱮ, ᱢᱮᱥᱤᱱ ᱵᱷᱤᱛᱨᱤ ᱨᱮ, ᱨᱩᱢ ᱵᱟᱹᱱᱩᱜᱼᱟ᱾ ᱯᱤᱭᱳᱨ ᱡᱟᱝᱞᱤ ᱦᱚᱲ ᱠᱟᱱᱟ᱾ ᱟᱨ ᱵᱟᱵᱚᱱ ᱯᱟᱲᱦᱟᱜ ᱠᱟᱱ ᱪᱚᱞᱛᱤ ᱨᱮ ᱡᱟᱝᱞᱤ ᱠᱚ ᱢᱮᱛᱟ ᱵᱚᱱ ᱠᱟᱱᱟ ᱟᱵᱚ᱾ ᱪᱮᱫ ᱤᱧ ᱢᱮᱱᱟ ᱚᱱᱟ ᱠᱚ ᱡᱟᱫᱟ? ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱯᱟᱲᱦᱟᱜ, ᱟᱨᱮ ᱯᱟᱲᱦᱟᱣ ᱮᱭᱥᱤ ᱪᱤᱡᱽ ᱠᱟᱱᱟ ᱡᱮᱢᱚᱱ ᱯᱩᱨᱟᱹ ᱟᱯᱱᱟ ᱡᱤᱵᱚᱱ ᱨᱮᱱᱟᱜ ᱡᱚ ᱯᱚᱨᱤᱥᱛᱷᱤᱛᱤ ᱛᱟᱦᱮᱱ ᱠᱟᱱᱟ, ᱚᱱᱟ ᱯᱮ ᱪᱮᱧᱡᱽ ᱫᱟᱲᱮᱭᱟᱜᱼᱟ ᱞᱟᱭᱤᱯᱷ ᱴᱟᱭᱤᱢ ᱞᱟᱹᱜᱤᱫ᱾ ᱟᱯᱮ ᱨᱮᱱ ᱯᱩᱨᱵᱚᱡᱽ ᱠᱷᱚᱱ ᱯᱩᱨᱵᱚᱡᱽ ᱡᱚ ᱠᱚ ᱛᱟᱦᱮᱸ ᱞᱮᱱᱟ, ᱪᱟᱦᱮ ᱤᱧ ᱨᱮᱱ ᱯᱩᱨᱵᱚᱡᱽ ᱠᱚ ᱛᱟᱦᱮᱸ ᱞᱮᱱᱟ, ᱵᱟᱠᱚ ᱯᱟᱲᱦᱟᱣ ᱞᱮᱱᱟ, ᱤᱧ ᱦᱚᱸ ᱵᱟᱹᱧ ᱯᱟᱲᱦᱟᱣ ᱞᱮᱱᱟ, ᱤᱧᱟᱹᱜ ᱜᱟᱹᱞᱛᱤ, ᱤᱥᱞᱤᱭᱮ ᱤᱧᱟᱹᱜ ᱜᱟᱹᱞᱛᱤ, ᱤᱧᱟᱹᱜ ᱥᱚᱢᱚᱭ ᱨᱮ ᱟᱯᱱᱟ ᱵᱟᱹᱧ ᱢᱮᱦᱱᱚᱛ ᱞᱮᱫ ᱪᱚᱞᱛᱤ ᱨᱮ ᱱᱚᱣᱟ ᱠᱚᱧ ᱪᱤᱠᱟᱹᱭᱮᱫᱟ᱾ ᱚᱱᱟ ᱛᱮᱜᱮ ᱡᱮᱜᱮ ᱜᱤᱫᱽᱨᱟᱹ ᱠᱚ ᱢᱮᱱᱟᱜ ᱯᱮ, ᱥᱟᱱᱟᱢ ᱯᱟᱲᱦᱟᱜ ᱯᱮ, ᱱᱚᱣᱟ ᱜᱮ ᱤᱧᱟᱹᱜ ᱴᱷᱮᱡ ᱠᱷᱚᱱ ᱱᱮᱦᱚᱨ ᱛᱟᱦᱮᱱᱟ᱾ ᱤᱧ ᱦᱚᱸ ᱵᱟᱯᱞᱟ ᱠᱚᱲᱟ, ᱵᱟᱨᱭᱟ ᱜᱤᱫᱟᱹᱨ᱾ ᱞᱮᱠᱤᱱ ᱯᱷᱤᱨ ᱵᱷᱤ ᱟᱯᱮᱧ ᱞᱟᱹᱭ ᱟᱯᱮ ᱠᱟᱱᱟ ᱠᱤ ᱱᱚᱣᱟ ᱪᱤᱡᱽ ᱫᱚ ᱪᱮᱫ ᱞᱟᱹᱜᱤᱫ ᱵᱟᱯᱮ ᱫᱷᱮᱭᱟᱱᱟᱜ ᱠᱟᱱᱟ, ᱵᱷᱟᱜᱽᱣᱟᱱ ᱡᱟᱱᱮ᱾ ᱢᱟᱨᱟᱝ ᱵᱩᱨᱩᱧ ᱫᱤᱥᱟᱹᱭᱮᱭᱟ, ᱡᱟᱦᱮᱨ ᱟᱭᱳᱧ ᱫᱤᱥᱟᱹᱭᱮᱭᱟ, ᱱᱚᱝᱠᱟᱱ ᱡᱟᱭᱜᱟ ᱨᱮ ᱛᱟᱦᱮᱸ ᱠᱟᱛᱮ ᱠᱤ ᱟᱭᱳ ᱟᱨ ᱵᱟᱵᱟᱣᱟᱱ ᱦᱚᱲ ᱪᱤᱠᱟᱹᱭ ᱞᱟᱹᱜᱤᱫ ᱵᱟᱠᱚ ᱫᱷᱮᱭᱟᱱᱟᱜ ᱠᱟᱱᱟ ᱱᱚᱝᱠᱟᱱ ᱪᱤᱡᱽ, ᱡᱮᱢᱚᱱ ᱤᱧ ᱱᱤᱛᱚᱜ ᱫᱤᱢᱟᱜᱽ ᱨᱮ ᱦᱮᱡ ᱤᱧ ᱠᱟᱱᱟ᱾ ᱟᱨᱮ ᱜᱟᱛᱮ ᱠᱚ, ᱢᱤᱥᱤ ᱠᱚ, ᱵᱚᱭᱦᱟ ᱠᱚ, ᱡᱮᱜᱮ ᱢᱮᱱᱟᱜ ᱯᱮ, ᱤᱧ ᱠᱷᱚᱡ ᱠᱟᱹᱴᱤᱡ ᱛᱩᱨ ᱠᱚ, ᱪᱟᱦᱮ ᱤᱧ ᱨᱮᱱ ᱦᱚᱯᱚᱱ ᱠᱚ, ᱥᱟᱢᱵᱲᱟᱜ ᱯᱮ, ᱵᱟᱝᱠᱷᱟᱡ ᱡᱮᱢᱚᱱ ᱤᱧ ᱵᱤᱛᱟᱹᱣᱤᱧ ᱠᱟᱱᱟ, ᱚᱱᱠᱟ ᱟᱯᱮ ᱦᱚᱸ ᱵᱤᱛᱟᱹᱣ ᱯᱮᱭᱟ᱾ ᱱᱚᱣᱟ ᱫᱚ ᱥᱟᱪᱟᱭ ᱵᱟᱛ ᱠᱟᱱᱟ, ᱵᱟᱠᱚ ᱞᱟᱹᱭᱟ᱾ ᱱᱮᱛᱟᱨ ᱱᱮᱴ ᱡᱟᱢᱟᱱᱟ ᱠᱟᱱ ᱨᱮᱦᱚᱸ ᱪᱮᱫ ᱞᱟᱹᱜᱤᱫ ᱵᱟᱯᱮ ᱵᱩᱡᱷᱟᱹᱣ ᱫᱟᱲᱮᱭᱟᱜ ᱠᱟᱱᱟ? ᱠᱷᱟᱹᱞᱤ ᱢᱳᱵᱟᱭᱤᱞ ᱨᱮᱫᱚ ᱟᱞᱚᱯᱮ ᱛᱟᱦᱮᱱᱟ ᱩᱠᱩ ᱛᱷᱤᱨ, ᱵᱟᱝᱠᱷᱟᱡ ᱦᱩᱭ ᱟᱯᱮᱭᱟ ᱵᱟᱫᱽ ᱨᱮ ᱡᱟᱹᱯᱤᱫ ᱛᱷᱤᱨ᱾ ᱪᱮᱫ ᱮᱢ ᱪᱤᱠᱟᱹ ᱫᱟᱲᱮᱭᱟᱜᱼᱟ ᱡᱟᱵ ᱪᱮᱫ ᱦᱚᱸ ᱵᱟᱝ ᱩᱭᱦᱟᱹᱨᱟᱢᱟ ᱢᱚᱱᱮ, ᱟᱨ ᱱᱚᱰᱮ ᱠᱷᱟᱡ ᱡᱟᱹᱯᱤᱫ ᱛᱷᱤᱨ ᱛᱟᱦᱮᱱ ᱫᱚ ᱦᱩᱭᱩᱜ ᱛᱟᱢ ᱜᱮᱭᱟ ᱱᱚᱝᱠᱟᱱ ᱡᱟᱭᱜᱟ ᱨᱮ, ᱡᱮᱢᱚᱱ ᱤᱧᱤᱧ ᱛᱟᱦᱮᱱ ᱠᱟᱱᱟ ᱡᱟᱹᱯᱤᱫ ᱛᱷᱤᱨ᱾ ᱵᱟᱥ ᱢᱮᱦᱱᱚᱛ ᱢᱮ᱾ ᱪᱮᱫ ᱨᱮ? ᱡᱟᱵ ᱛᱟᱠ ᱟᱢᱟᱜ ᱮᱡᱽ ᱢᱮᱱᱟᱜᱼᱟ ᱛᱟᱵ ᱨᱮ᱾ ᱟᱢᱟᱜ ᱮᱡᱽ ᱪᱟᱵᱟ ᱞᱮᱱ ᱠᱷᱟᱡ ᱯᱷᱤᱨ ᱦᱩᱭᱩᱜ ᱛᱟᱢᱟ ᱡᱟᱹᱯᱤᱫ ᱛᱷᱤᱨ᱾ ᱠᱟᱛᱷᱟ ᱵᱩᱡᱷᱟᱹᱣ ᱯᱮ, ᱵᱚᱦᱩᱛ ᱤᱢᱯᱚᱨᱴᱮᱱᱴ ᱪᱤᱡᱽ ᱠᱟᱱᱟ᱾ ᱱᱚᱣᱟ ᱫᱚ ᱵᱟᱯᱮ ᱵᱩᱡᱷᱟᱹᱣᱟ, ᱢᱮᱱᱠᱷᱟᱱ ᱟᱯᱮ ᱜᱮ ᱜᱷᱟᱴᱟ ᱨᱮᱫᱚ ᱯᱟᱲᱟᱣ ᱯᱮᱭᱟ᱾ ᱤᱧ ᱡᱮᱭᱥᱮ ᱱᱤᱛᱚᱜ ᱤᱧ ᱵᱩᱡᱷᱟᱹᱣ ᱮᱫᱟ, ᱫᱟᱜ ᱡᱟᱹᱯᱩᱫ ᱥᱟᱹᱨᱫᱤ ᱥᱤᱛᱩᱝ, ᱤᱧ ᱫᱚ ᱢᱤᱱᱟᱹᱧ ᱴᱟᱺᱰᱤ ᱨᱮ, ᱵᱤᱨ ᱨᱮ, ᱪᱟᱦᱮ ᱠᱷᱟᱫᱟᱱ ᱨᱮ ᱠᱟᱹᱢᱤ ᱦᱩᱭᱩᱜ ᱠᱟᱱᱟ᱾ ᱟᱨᱮ, ᱚᱠᱚᱭ ᱵᱩᱡᱷᱟᱹᱣᱟ ᱱᱚᱝᱠᱟᱱᱟᱜ ᱦᱚᱲᱟᱜ ᱫᱩᱠ ᱟᱨ ᱛᱟᱠᱞᱤᱯ? ᱡᱮᱢᱚᱱ ᱟᱯᱱᱟᱨ ᱥᱚᱪ ᱞᱟᱹᱜᱤᱫ ᱦᱚᱲ ᱜᱮ ᱵᱟᱝ᱾ ᱛᱷᱚᱲᱟ ᱛᱷᱚᱲᱟ ᱞᱟᱸᱫᱟ ᱛᱮᱜᱮ ᱛᱟᱦᱮᱱ ᱯᱮ, ᱡᱮᱢᱚᱱ ᱡᱤᱱᱫᱮᱜᱤ ᱦᱟᱹᱥᱤ ᱠᱷᱩᱥᱤ ᱵᱤᱛᱟᱹᱜ᱾ ᱱᱚᱣᱟ ᱢᱚᱱᱮ ᱵᱷᱤᱛᱨᱤ ᱨᱮ ᱪᱮᱫ ᱵᱤᱛᱟᱹᱜ ᱠᱟᱱᱟ, ᱚᱱᱟ ᱫᱚ ᱵᱷᱤᱛᱨᱤ ᱨᱮᱜᱮ ᱵᱟᱲᱟᱭᱚᱜ ᱠᱟᱱᱟ᱾ ᱟᱯᱮ ᱫᱚ ᱵᱟᱯᱮ ᱵᱟᱲᱟᱭᱟ ᱪᱮᱫ ᱞᱮᱠᱟ ᱤᱧᱟᱹᱜ ᱡᱤᱵᱚᱱ ᱠᱟᱴᱟᱜ ᱠᱟᱱᱟ᱾ ᱡᱚᱦᱟᱨ, ᱡᱚᱦᱟᱨ, ᱡᱚᱦᱟᱨ ᱜᱮ ᱫᱳᱥᱛᱳ, ᱜᱟᱛᱮ ᱠᱚ, ᱤᱧ ᱨᱮᱱ ᱡᱚ ᱵᱷᱤ ᱢᱮᱱᱟᱜ ᱯᱮ, ᱟᱜᱟᱨ ᱵᱮᱥ ᱯᱮ ᱵᱩᱡᱷᱟᱹᱣ ᱮᱫᱟ ᱢᱮᱱᱠᱷᱟᱡ ᱥᱮᱭᱟᱨ, ᱞᱟᱭᱤᱠ ᱮᱱᱰ ᱠᱚᱢᱮᱱᱴ ᱡᱟᱹᱨᱩᱲ ᱟᱯᱮ᱾ ᱥᱟᱹᱨᱤ ᱠᱟᱛᱷᱟ ᱠᱟᱱᱟ ᱵᱚᱭᱦᱟ, ᱤᱧ ᱥᱚᱸᱜᱮ ᱡᱚ ᱵᱤᱛᱟᱹᱜ ᱠᱟᱱᱟ ᱚᱱᱟᱧ ᱞᱟᱹᱭ ᱥᱚᱫᱚᱨ ᱮᱫᱟ, ᱡᱮᱢᱚᱱ ᱟᱯᱮ ᱯᱮ ᱵᱩᱡᱷᱟᱹᱣ ᱠᱤ ᱱᱩᱭ ᱦᱚᱲ ᱪᱮᱫ ᱞᱮᱠᱟᱭ ᱵᱩᱡᱷᱟᱹᱣ ᱮᱫᱟ, ᱩᱱᱟᱹᱜ ᱥᱟᱺᱜᱤᱧ ᱮᱠᱞᱟ ᱨᱮ ᱛᱟᱦᱮᱱ ᱠᱟᱱᱟᱭ, ᱵᱟᱞ ᱵᱟᱪᱟᱣᱟᱱ ᱦᱚᱲ, ᱵᱟᱹᱦᱩᱣᱟᱱ ᱦᱚᱲ᱾ ᱤᱧ ᱮᱠᱞᱟ ᱫᱚ ᱵᱟᱝ, ᱟᱨ ᱦᱚᱲ ᱠᱚ ᱛᱟᱦᱮᱱ ᱠᱟᱱ ᱜᱮᱭᱟ, ᱯᱷᱤᱨ ᱵᱷᱤ, ᱯᱷᱤᱨ ᱵᱷᱤ ᱞᱟᱭᱤᱯᱷ ᱴᱟᱭᱤᱢ ᱞᱟᱹᱜᱤᱫ ᱟᱯᱱᱟᱨ ᱦᱚᱲ ᱥᱚᱸᱜᱮ ᱵᱤᱛᱟᱹᱣ ᱥᱟᱱᱟᱭᱮᱫ ᱯᱮᱭᱟ ᱢᱮᱱᱠᱷᱟᱡ ᱯᱞᱤᱡᱽ, ᱯᱞᱤᱡᱽ, ᱮᱠᱫᱚᱢ ᱜᱮ ᱢᱮᱦᱱᱚᱛ ᱛᱟᱵᱚᱱ ᱯᱮ, ᱯᱟᱲᱦᱟᱜ ᱛᱟᱵᱚᱱ ᱯᱮ᱾ ᱥᱤᱫᱷᱤ ᱥᱤ ᱵᱟᱛ, ᱯᱟᱲᱦᱟᱜ ᱞᱤᱠᱷᱟᱹᱜ ᱫᱚ ᱵᱚᱦᱩᱛ ᱡᱚᱨᱩᱨᱤ ᱠᱟᱱᱟ᱾ ᱥᱟᱶᱛᱮ ᱤᱧᱟᱹᱜ ᱢᱮᱦᱱᱚᱛ, ᱱᱚᱣᱟ ᱠᱚᱜᱮ ᱦᱩᱭᱩᱜ ᱠᱟᱱᱟ᱾ ᱵᱟᱫᱽ ᱨᱮ ᱯᱟᱪᱷᱛᱟᱣ ᱵᱟᱝ ᱠᱟᱛᱮ ᱱᱤᱛᱚᱜ ᱜᱮ ᱯᱟᱪᱷᱛᱟᱜ ᱢᱮ, ᱚᱱᱟ ᱜᱮ ᱴᱷᱤᱠᱟ᱾ ᱵᱟᱫᱽ ᱨᱮᱫᱚ ᱟᱞᱚᱯᱮ ᱯᱟᱪᱷᱛᱟᱜᱼᱟ᱾ ᱢᱮᱱᱟ, "ᱵᱟᱵᱟ ᱵᱟᱭ ᱯᱟᱲᱦᱟᱣ ᱞᱤᱫᱤᱧᱟ, ᱜᱚᱜᱚ ᱵᱟᱭ ᱯᱟᱲᱦᱟᱣ ᱞᱤᱫᱤᱧᱟ, ᱠᱤᱛᱟᱹᱵ ᱠᱚᱯᱤ ᱵᱟᱝ ᱡᱩᱴᱟᱹᱜ ᱠᱟᱱ ᱛᱟᱦᱮᱱᱟ᱾" ᱟᱨᱮ, ᱱᱮᱛᱟᱨ ᱥᱟᱱᱟᱢᱟᱜ ᱡᱩᱴᱟᱹᱣ ᱟᱯᱮ ᱠᱟᱱᱟ, ᱦᱟᱨ ᱦᱚᱲ ᱴᱷᱮᱱ ᱢᱳᱵᱟᱭᱤᱞ ᱢᱮᱱᱟᱜᱼᱟ᱾ ᱠᱤᱛᱟᱹᱵ ᱠᱚᱯᱤ ᱨᱮᱱᱟᱜ ᱪᱮᱫ ᱫᱚᱨᱠᱟᱨ? ᱚᱱᱞᱟᱭᱤᱱ ᱯᱟᱲᱦᱟᱜ ᱯᱮ, ᱪᱮᱫ ᱫᱤᱠᱠᱟᱛ ᱢᱮᱱᱟᱜᱼᱟ? ᱪᱮᱫ ᱦᱚᱸ ᱵᱟᱹᱱᱩᱜᱼᱟ᱾ ᱯᱟᱦᱞᱮ ᱱᱚᱝᱠᱟ ᱛᱟᱦᱮᱸ ᱞᱮᱱ ᱠᱷᱟᱡ ᱫᱟᱫᱟ ᱛᱟᱠᱚ, ᱵᱟᱵᱟ ᱛᱟᱠᱚ ᱠᱚ ᱯᱟᱲᱦᱟᱣ ᱠᱚᱜ ᱠᱮᱭᱟ, ᱢᱮᱱᱟᱜᱼᱟ, ᱚᱱᱠᱟ ᱵᱩᱫᱽᱫᱷᱤ ᱛᱟᱦᱮᱸ ᱞᱮᱱ ᱛᱟᱠᱚᱣᱟ᱾ ᱞᱮᱠᱤᱱ ᱱᱤᱛᱚᱜ ᱵᱩᱫᱽᱫᱷᱤ ᱜᱮ ᱵᱟᱹᱱᱩᱜ ᱛᱟᱵᱚᱱᱟ, ᱚᱠᱟ ᱥᱮᱫ ᱪᱚᱝ ᱪᱟᱞᱟᱜ ᱠᱟᱱ ᱛᱟᱵᱚᱱ ᱯᱟᱛᱟ ᱵᱟᱝ᱾ ᱯᱷᱤᱨ ᱵᱷᱤ, ᱯᱷᱤᱨ ᱵᱷᱤ ᱵᱩᱡᱷᱟᱹᱣ ᱡᱟᱹᱨᱩᱨᱤ ᱠᱟᱱᱟ᱾ ᱤᱧᱤᱧ ᱵᱩᱡᱷᱟᱹᱣ ᱮᱫᱟ ᱠᱷᱟᱡ ᱤᱧ ᱞᱟᱹᱭ ᱥᱚᱫᱚᱨᱟᱜ ᱯᱮᱭᱟ᱾ ᱡᱮ ᱜᱮᱯᱮ ᱵᱩᱡᱷᱟᱹᱣ ᱠᱮᱫ, ᱵᱟᱹᱲᱤᱡ ᱯᱮ ᱵᱩᱡᱷᱟᱹᱣ ᱠᱮᱫ, ᱵᱮᱥ ᱯᱮ ᱵᱩᱡᱷᱟᱹᱣ ᱠᱮᱫ, ᱵᱩᱡᱷᱟᱹᱣ ᱯᱮ᱾ ᱢᱟ ᱛᱚᱵᱮ ᱠᱷᱟᱡ ᱡᱚᱦᱟᱨ, ᱤᱱ ᱛᱮᱜᱮ ᱟᱹᱰᱤ ᱥᱟᱨᱦᱟᱣ᱾